ᱛᱮᱦᱮᱧ ᱦᱩᱭᱩᱜ ᱠᱟᱱᱟ 4 ᱡᱟᱱᱩᱣᱟᱨᱤ, ᱟᱨ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱛᱚᱨᱚᱯ ᱠᱷᱚᱱᱟᱜ ᱡᱟᱦᱟᱸ ᱞᱮᱠᱟ ᱵᱚᱱᱫᱷ ᱠᱚ ᱥᱟᱯᱲᱟᱣ ᱞᱮᱫᱟ, ᱚᱱᱟ ᱦᱤᱥᱟᱹᱵ ᱛᱮ ᱵᱚᱱᱫᱷ ᱦᱩᱭᱩᱜ ᱠᱟᱱᱟ᱾ ᱟᱨ ᱥᱮᱛᱟᱜ 4 ᱴᱟᱲᱟᱝ ᱠᱷᱚᱱᱟᱜ ᱜᱮ ᱦᱩᱭ ᱠᱟᱱᱟ, ᱟᱫᱚ ᱟᱹᱰᱤ ᱞᱮᱴ ᱨᱮ ᱥᱮᱴᱮᱨ ᱟᱫᱚ ᱱᱚᱝᱠᱟ ᱡᱚᱠᱷᱚᱱ ᱠᱤᱱ ᱚᱱᱩᱨᱳᱫᱷ ᱟᱫᱮᱭᱟ ᱥᱮ ᱵᱟᱭ ᱵᱟᱛᱟᱣ ᱞᱮᱫᱼᱟ, ᱛᱚᱠᱷᱚᱱ ᱟᱫᱚ ᱩᱱᱠᱤᱱ ᱪᱮᱬᱮ ᱠᱷᱩᱵ ᱪᱤᱱᱛᱟᱹ ᱨᱮᱠᱤᱱ ᱯᱟᱲᱟᱣᱮᱱᱟ᱾ ᱱᱚᱜᱼᱚᱭ ᱡᱮ ᱛᱤᱱᱟᱹᱜ ᱠᱚᱥᱴᱚ ᱠᱟᱛᱮ ᱛᱩᱠᱟᱹ ᱠᱤᱱ ᱛᱮᱭᱟᱨ ᱟᱠᱟᱫᱼᱟ, ᱚᱱᱟ ᱥᱟᱶᱛᱮ ᱦᱚᱯᱚᱱ ᱦᱮᱱᱟᱜ ᱠᱤᱱᱟ, ᱵᱟᱞᱮ ᱵᱮᱠᱮᱨ ᱵᱮᱠᱮᱨ ᱦᱚᱯᱚᱱ ᱚᱠᱟ ᱥᱮᱫ ᱠᱤᱱ ᱤᱫᱤ ᱠᱤᱱᱟ? ᱛᱚᱠᱷᱚᱱ ᱪᱮᱫ ᱠᱤᱱ ᱪᱤᱠᱟᱹ ᱠᱮᱜᱼᱟ? ᱵᱩᱫᱽᱫᱷᱤ ᱠᱤᱱ ᱟᱴᱟᱣ ᱠᱮᱜᱼᱟ, ᱪᱤᱠᱟᱹ ᱛᱮ ᱦᱟᱹᱛᱤ ᱵᱚᱱ ᱜᱚᱡᱮᱭᱟ ᱥᱮ ᱱᱚᱣᱟ ᱫᱟᱨᱮ ᱡᱮᱱᱚ ᱟᱞᱚᱭ ᱦᱤᱞᱟᱹᱣ ᱢᱟ᱾ ᱟᱫᱚ ᱫᱤᱭᱮ ᱟᱫᱚ ᱟᱹᱠᱤᱱ ᱡᱮ ᱥᱟᱠᱟᱢ ᱪᱮᱬᱮ ᱟᱹᱠᱤᱱ ᱠᱩᱲᱤ ᱠᱩᱲᱤ ᱟᱫᱚ ᱠᱤᱱ ᱩᱭᱦᱟᱹᱨ ᱵᱷᱟᱵᱽᱱᱟ ᱠᱮᱫ ᱛᱮ, ᱡᱚᱠᱷᱚᱱ ᱫᱤᱱᱟᱹᱢ ᱦᱤᱞᱳᱜ ᱠᱤᱱ ᱞᱟᱹᱭ ᱟᱫᱮᱭᱟ ᱦᱟᱹᱛᱤ, ᱠᱤᱪᱷᱩᱛᱮ ᱵᱟᱭ ᱵᱟᱛᱟᱣᱮᱫᱼᱟ ᱩᱱᱠᱤᱱᱟᱜ ᱠᱟᱛᱷᱟ, ᱪᱮᱫᱟᱜ ᱵᱟᱝ ᱩᱱᱠᱤᱱ ᱫᱚ ᱠᱟᱹᱴᱤᱡ ᱪᱮᱬᱮ ᱠᱟᱱᱟ ᱠᱤᱱ ᱥᱮ, ᱟᱨ ᱟᱡ ᱫᱚ ᱩᱱ ᱢᱟᱨᱟᱝ ᱡᱚᱱᱛᱩ ᱠᱟᱱᱟ᱾ ᱚᱛᱚᱮᱵ ᱢᱟᱱᱮ ᱠᱟᱹᱴᱤᱡ ᱦᱚᱲ ᱟᱨ ᱥᱮᱬᱟ ᱦᱚᱲᱟᱜ ᱱᱤᱥᱪᱚᱭ ᱯᱟᱨᱛᱷᱚᱠᱠᱚ ᱦᱮᱱᱟᱜᱼᱟ᱾ ᱚᱱᱟ ᱠᱷᱟᱹᱛᱤᱨ ᱛᱮ ᱟᱫᱚ ᱩᱱᱠᱤᱱ ᱫᱚ ᱟᱹᱰᱤ ᱠᱤᱱ ᱩᱭᱦᱟᱹᱨ ᱵᱷᱟᱵᱽᱱᱟ ᱠᱮᱜᱼᱟ ᱡᱮ ᱱᱩᱭ ᱦᱟᱹᱛᱤ ᱫᱚ ᱟᱞᱟᱝ ᱪᱤᱠᱟᱹᱛᱮ ᱱᱩᱭ ᱫᱟᱨᱮ ᱠᱷᱚᱱ ᱞᱟᱝ ᱚᱪᱚᱜ ᱦᱚᱪᱚᱭᱮᱭᱟ᱾ ᱫᱤᱭᱮ ᱟᱫᱚ ᱠᱤᱱ ᱪᱤᱠᱟᱹ ᱠᱮᱜᱼᱟ? ᱢᱮᱱᱠᱷᱟᱱ ᱠᱟᱛᱷᱟ ᱢᱟ ᱦᱟᱹᱛᱤ ᱵᱟᱭ ᱟᱸᱡᱚᱢ ᱞᱮᱜᱼᱟ᱾ ᱛᱚᱠᱷᱚᱱ ᱟᱫᱚ ᱟᱹᱠᱤᱱ ᱠᱤᱱ ᱪᱤᱱᱛᱟᱹ ᱠᱮᱫ ᱛᱮ, ᱩᱱᱤ ᱡᱮ ᱦᱟᱹᱛᱤᱭᱟᱜ ᱥᱮᱬᱟ ᱞᱩᱛᱩᱨ ᱜᱮ ᱢᱮᱱᱟᱜ ᱛᱟᱠᱚ, ᱚᱱᱟ ᱵᱚᱱ ᱵᱟᱲᱟᱭ ᱜᱮᱭᱟ᱾ ᱫᱤᱭᱮ ᱥᱟᱠᱟᱢ ᱪᱮᱬᱮ ᱪᱤᱠᱟᱹ ᱠᱮᱜᱼᱟ ᱠᱤᱱ, ᱵᱟᱨ ᱦᱚᱲ ᱚᱱᱟ ᱵᱟᱱᱟᱨ ᱞᱩᱛᱩᱨ ᱨᱮ ᱟᱫᱚ ᱠᱤᱱ ᱵᱚᱞᱚᱭᱮᱱᱟ᱾ ᱫᱤᱭᱮ ᱚᱱᱟ ᱞᱩᱛᱩᱨ ᱨᱮ ᱫᱚᱢᱮ ᱠᱤᱱ ᱵᱚᱞᱚᱭᱮᱱ ᱛᱮ ᱫᱚᱢᱮ ᱠᱤᱱ ᱯᱷᱟᱴᱟᱨ ᱯᱷᱟᱴᱟᱨ ᱮᱱᱟ᱾ ᱤᱱᱟᱹ ᱠᱷᱟᱱ ᱜᱮ ᱩᱱᱤ ᱦᱟᱹᱛᱤ ᱢᱟ ᱫᱚᱢᱮ ᱵᱚᱦᱚᱜ ᱮ ᱤᱨᱪᱤᱭᱮᱜᱼᱟ᱾ ᱵᱚᱦᱚᱜ ᱤᱨᱪᱤ ᱤᱨᱪᱤ ᱛᱮ ᱩᱱᱤ ᱫᱚ ᱤᱠᱲᱩᱢ ᱩᱛᱟᱹᱨ ᱜᱚᱫ ᱮᱱᱟ᱾ ᱛᱚᱠᱷᱚᱱ ᱟᱫᱚᱭ ᱢᱮᱱᱮᱜᱼᱟ, "ᱵᱟᱝᱟ ᱥᱟᱠᱟᱢ ᱪᱮᱬᱮ, ᱟᱹᱵᱤᱱ ᱫᱚ ᱟᱨ ᱟᱹᱵᱤᱱᱟᱜ ᱠᱟᱛᱷᱟ ᱵᱟᱹᱧ ᱟᱸᱡᱚᱢ ᱞᱮᱜᱼᱟ, ᱪᱮᱫᱟᱜ ᱵᱟᱝ ᱟᱹᱵᱤᱱ ᱫᱚ ᱦᱩᱰᱤᱧ ᱦᱚᱲ ᱠᱟᱱᱟ ᱥᱮ ᱵᱤᱱ, ᱟᱹᱵᱤᱱᱟᱜ ᱠᱟᱛᱷᱟ ᱦᱩᱰᱤᱧ ᱢᱮᱱᱛᱮ ᱢᱟᱱᱮ ᱟᱹᱵᱤᱱ ᱫᱚᱧ ᱛᱟᱹᱪᱷᱤᱞᱞᱚ ᱞᱮᱫ ᱵᱤᱱᱟ, ᱢᱮᱱᱠᱷᱟᱱ ᱱᱤᱛᱚᱜ ᱟᱹᱵᱤᱱ ᱡᱮ ᱱᱚᱝᱠᱟ ᱤᱧ ᱵᱤᱱ ᱠᱷᱮᱥᱨᱚᱛ ᱥᱮ ᱱᱚᱝᱠᱟ ᱵᱤᱱ ᱠᱟᱹᱢᱤᱧᱟ, ᱤᱧ ᱫᱚ ᱵᱟᱹᱧ ᱵᱟᱲᱟᱭ ᱜᱚᱫ ᱟᱠᱟᱫᱼᱟ᱾" ᱢᱮᱱᱠᱷᱟᱱ ᱥᱟᱠᱟᱢ ᱪᱮᱬᱮ ᱟᱫᱚ ᱚᱱᱟ ᱞᱩᱛᱩᱨ ᱛᱮ ᱫᱚᱢᱮ ᱠᱤᱱ ᱯᱷᱟᱴᱟ ᱯᱷᱟᱴᱟ ᱮᱱᱠᱷᱟᱱ ᱦᱟᱹᱛᱤ ᱫᱚᱢᱮ ᱵᱚᱦᱚᱜ ᱮ ᱦᱩᱞᱟᱹ ᱠᱮᱜᱼᱟ, ᱚᱱᱠᱟ ᱵᱟᱜᱽ ᱦᱚᱸ ᱵᱟᱭ ᱧᱟᱢᱮᱜᱼᱟ, ᱪᱩᱨ ᱵᱩᱨᱩ ᱟᱹᱪᱩᱨ ᱵᱟᱲᱟᱭᱮᱱᱟᱭ᱾ ᱦᱮᱸ, ᱥᱩᱲ ᱠᱚᱭ ᱦᱤᱞᱟᱹᱣ ᱵᱟᱲᱟ ᱠᱮᱫ ᱛᱟᱭᱟ, ᱥᱚᱢᱵᱚᱫ ᱵᱟᱲᱟᱭᱮᱱᱟᱭ᱾ ᱛᱚᱠᱷᱚᱱ ᱟᱫᱚ ᱩᱱᱤ ᱦᱟᱹᱛᱤ ᱫᱚ ᱪᱤᱠᱟᱹᱭᱮᱱᱟ, ᱥᱟᱠᱟᱢ ᱪᱮᱬᱮ ᱴᱷᱮᱱᱮ ᱡᱚᱦᱟᱨᱮ ᱠᱚᱭ ᱠᱮᱜᱼᱟ ᱡᱮ, "ᱟᱹᱵᱤᱱ ᱠᱟᱹᱴᱤᱡ ᱦᱚᱲ ᱦᱩᱭ ᱠᱟᱛᱮ ᱨᱮᱦᱚᱸ ᱢᱮᱱᱠᱷᱟᱱ ᱟᱹᱵᱤᱱ ᱛᱟᱹᱪᱷᱤᱞᱞᱚᱧ ᱢᱚᱱᱮ ᱞᱮᱫ ᱵᱤᱱᱟ, ᱢᱮᱱᱠᱷᱟᱱ ᱡᱚᱦᱟᱨ ᱟᱹᱵᱤᱱ ᱠᱟᱹᱱᱟᱹᱧ, ᱟᱹᱵᱤᱱ ᱫᱚ ᱥᱩᱠ ᱛᱮ ᱱᱚᱰᱮ ᱛᱟᱦᱮᱱ ᱵᱤᱱ, ᱟᱨ ᱢᱮᱱᱠᱷᱟᱱ ᱤᱧ ᱫᱚ ᱟᱫᱚ ᱱᱚᱣᱟ ᱡᱤᱵᱚᱱ ᱛᱮ ᱱᱚᱣᱟ ᱥᱟᱨᱡᱚᱢ ᱫᱟᱨᱮ ᱨᱮᱫᱚ ᱵᱟᱹᱧ ᱜᱟᱥᱟᱜ ᱜᱮᱭᱟ᱾ ᱟᱨ ᱚᱸᱰᱮ